ᱚᱸᱰᱮ ᱧᱮᱞ ᱫᱟᱲᱮ ᱠᱟᱱ ᱜᱮᱭᱟ ᱯᱮ, ᱠᱚᱲᱟ ᱠᱚ ᱢᱤᱥᱛᱨᱤ ᱠᱚ ᱵᱷᱤᱢ ᱠᱚ ᱨᱟᱲᱟᱭᱮᱫᱟ, ᱪᱮᱫᱟᱜ ᱥᱮ ᱱᱤᱭᱟᱹ ᱵᱷᱤᱢ ᱠᱚᱫᱚ ᱠᱚ ᱛᱚᱞ ᱵᱟᱹᱲᱤᱡ ᱵᱟᱲᱟᱣ ᱠᱟᱫᱟ᱾ ᱛᱚᱞ ᱵᱟᱹᱲᱤᱡ ᱫᱚ ᱵᱟᱠᱚ ᱢᱮᱛᱟᱜᱼᱟ, ᱚᱱᱟ ᱫᱚ ᱨᱤᱝ ᱜᱮ ᱪᱮᱧᱡᱽ ᱦᱩᱭᱱᱟ, ᱨᱤᱝ ᱯᱟᱞᱴᱟᱣ ᱮᱱᱟ᱾ ᱚᱱᱟ ᱠᱷᱟᱹᱛᱤᱨ ᱛᱮ ᱱᱤᱛᱚᱝ ᱚᱱᱟ ᱨᱤᱝ ᱯᱟᱞᱴᱟᱣ ᱠᱟᱛᱮ, ᱞᱟᱦᱟ ᱛᱮᱫᱚ ᱱᱚᱝᱠᱟ ᱨᱤᱝ ᱛᱟᱦᱮᱸ ᱠᱟᱱᱟ, ᱱᱚᱜᱼᱚᱭ ᱱᱤᱛᱚᱝ ᱯᱮ ᱧᱮᱞ ᱫᱟᱲᱮᱭᱟᱜ ᱠᱟᱱ ᱜᱮᱭᱟ, ᱱᱤᱝᱠᱟᱱ ᱨᱤᱝ ᱞᱟᱜᱟᱣ ᱦᱩᱭᱩᱜᱼᱟ, ᱱᱚᱜᱼᱚ ᱱᱚᱝᱠᱟᱱᱟᱜ ᱥᱚᱝᱠᱚᱱ, ᱵᱟᱠᱷᱟᱡ ᱵᱟᱝ ᱵᱷᱤᱲᱟᱹᱜ ᱛᱟᱠᱚᱣᱟ᱾ ᱟᱨ ᱱᱩᱭ ᱟᱞᱮᱨᱮᱱ, ᱪᱮᱫ ᱠᱷᱚᱵᱚᱨ ᱢᱤᱴᱷᱩᱱ? ᱪᱮᱫ ᱞᱮᱠᱟᱢ ᱵᱩᱡᱷᱟᱹᱣ ᱮᱫᱟ ᱠᱟᱹᱢᱤ ᱨᱮ? ᱵᱮᱥ ᱜᱮ ᱵᱩᱡᱷᱟᱹᱜ ᱠᱟᱱᱟ? ᱛᱷᱚᱲᱟ ᱦᱟᱭ ᱧᱚᱜ ᱢᱮ᱾ ᱵᱚᱪᱚᱱ ᱢᱤᱥᱛᱨᱤ, ᱟᱞᱮ ᱢᱤᱥᱛᱨᱤ ᱯᱮ ᱧᱮᱞ, ᱟᱹᱰᱤ ᱡᱳᱨᱮ ᱵᱷᱤᱲᱟᱹᱣ ᱠᱟᱱᱟ᱾ ᱠᱟᱡᱟᱠ ᱜᱮ ᱟᱨᱚ ᱢᱮᱱᱟᱜ ᱠᱚᱣᱟ ᱠᱚ, ᱠᱟᱹᱢᱤ ᱵᱟᱲᱟ ᱠᱚ ᱱᱚᱜᱼᱚᱭ ᱱᱤᱭᱟᱹ ᱫᱚ ᱯᱷᱤᱞᱦᱟᱞᱮ, ᱚᱱᱟ ᱠᱷᱟᱹᱛᱤᱨ ᱛᱚᱵᱮ ᱱᱤᱛᱚᱝ ᱠᱮᱵᱚᱞ ᱥᱮᱴᱤᱝᱚᱜ ᱠᱟᱱᱟ᱾ ᱟᱨᱦᱚᱸ ᱠᱚᱲᱟ ᱠᱚ ᱢᱮᱱᱟᱜ ᱠᱚᱣᱟ ᱚᱱᱛᱮ ᱨᱮ, ᱠᱟᱹᱢᱤ ᱫᱟᱠᱚ᱾ ᱪᱚᱞᱚ ᱵᱚᱱ ᱛᱚᱵᱮ ᱧᱮᱞ ᱦᱚᱪᱚᱭᱮᱫ ᱯᱮᱭᱟ᱾ ᱱᱩᱠᱩ ᱱᱚᱝᱠᱟᱛᱮ ᱠᱚᱲᱟ ᱠᱚᱠᱚ ᱠᱟᱹᱢᱤᱭᱮᱫᱟ, ᱯᱩᱨᱟᱹ ᱠᱟᱹᱢᱤ ᱠᱚ ᱪᱷᱩᱴᱟᱹᱣ ᱠᱟᱱᱟ᱾ ᱟᱨ ᱱᱚᱛᱮ ᱨᱮ ᱢᱮᱱᱟᱭᱟ ᱪᱚᱱᱫᱚᱱ᱾ ᱪᱚᱱᱫᱚᱱ, ᱢᱤᱫ ᱵᱟᱨ ᱠᱟᱛᱷᱟ ᱵᱚᱱ ᱠᱩᱞᱤ ᱠᱟᱭ ᱞᱟᱹᱜᱤᱫ, ᱪᱮᱫ ᱞᱮᱠᱟ ᱵᱩᱡᱷᱟᱹᱣ ᱮᱫᱟ ᱠᱟᱹᱢᱤ ᱠᱟᱛᱮ? ᱪᱮᱫ ᱵᱚᱭᱦᱟ, ᱡᱚᱦᱟᱨ ᱜᱮ᱾ ᱟᱢᱟᱜ ᱠᱟᱹᱴᱤᱡ ᱟᱢᱟᱜ ᱩᱯᱨᱩᱢ ᱞᱟᱹᱭ ᱛᱟᱢ᱾ ᱪᱮᱫ ᱛᱟᱢ ᱧᱩᱛᱩᱢ? ᱟᱨ ᱚᱲᱟᱜ ᱛᱟᱯᱮ? ᱟᱨ ᱪᱮᱫ ᱞᱮᱠᱟᱢ ᱵᱩᱡᱷᱟᱹᱣ ᱮᱫᱟ ᱠᱟᱹᱢᱤ ᱨᱮ? ᱠᱟᱹᱢᱤ ᱨᱮ ᱟᱹᱰᱤ ᱵᱮᱥ ᱟᱹᱭᱠᱟᱹᱜ ᱠᱟᱱᱟ᱾ ᱢᱚᱡᱽ ᱜᱮ ᱵᱩᱡᱷᱟᱹᱜ ᱠᱟᱱᱟ? ᱢᱚᱡᱽ ᱜᱮ ᱵᱩᱡᱷᱟᱹᱜ ᱠᱟᱱᱟ᱾ ᱥᱮ ᱯᱷᱟᱴᱟᱯᱷᱟᱴᱤ ᱵᱟᱝ? ᱟᱨ ᱪᱮᱫᱟᱜ ᱮᱢ ᱨᱟᱲᱟᱭᱮᱫᱟ? ᱪᱮᱫᱟᱜ ᱮᱢ ᱨᱟᱲᱟᱭᱮᱫᱟ? ᱱᱟᱥᱮᱭᱟᱜ ᱜᱚᱱᱰᱚᱜᱳᱞ ᱠᱟᱱᱟ᱾ ᱜᱚᱱᱰᱚᱜᱳᱞ ᱠᱟᱱᱟ ᱵᱟᱝ? ᱨᱤᱝ ᱪᱮᱧᱡᱽ ᱦᱩᱭᱩᱜᱼᱟ ᱵᱟᱝ? ᱟᱫᱚ ᱛᱤᱱᱟᱹᱜ ᱟᱹᱰᱤ ᱩᱥᱟᱹᱨᱟ ᱯᱟᱞᱴᱟᱣ ᱧᱚᱜ ᱵᱮᱱ᱾ ᱦᱟᱱᱛᱮ ᱨᱮ ᱫᱚᱭᱟᱞ, ᱟᱞᱮ ᱫᱚᱭᱟᱞ ᱢᱟᱥᱴᱟᱨ, ᱦᱤᱨᱳ ᱠᱚᱲᱟ᱾ ᱞᱟᱭᱤᱵᱷ ᱨᱮ ᱚᱠᱚᱭ ᱠᱚ ᱵᱟᱯᱮ ᱡᱚᱭᱮᱱ ᱠᱟᱱ ᱠᱷᱟᱱ ᱩᱥᱟᱹᱨᱟ ᱡᱚᱭᱮᱱ ᱜᱚᱫᱚᱜ ᱛᱟᱵᱚᱱ ᱯᱮ, ᱪᱮᱫᱟᱜ ᱥᱮ ᱚᱱᱠᱟ ᱨᱟᱲᱟᱭ ᱫᱟᱠᱚ ᱦᱩᱠ ᱛᱮ᱾ ᱤᱧᱟᱹᱜ ᱞᱟᱭᱤᱵᱷ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱡᱚᱭᱮᱱ ᱜᱚᱫᱚᱜ ᱯᱮ ᱛᱟᱲᱟᱛᱟᱲᱤ᱾ ᱟᱨ ᱠᱟᱹᱢᱤ ᱠᱚᱲᱟ ᱠᱚᱢ ᱱᱮᱣᱛᱟᱭᱮᱫ ᱠᱚᱣᱟ ᱥᱮ ᱵᱟᱝ? ᱪᱚᱱᱫᱚᱱ, ᱠᱟᱹᱢᱤ ᱠᱚᱲᱟ ᱠᱚᱢ ᱱᱮᱣᱛᱟᱭᱮᱫ ᱠᱚᱣᱟ ᱥᱮ ᱵᱟᱝ? ᱦᱳᱭ, ᱡᱟᱦᱟᱸᱭ ᱡᱩᱫᱤ ᱯᱮ ᱠᱟᱹᱢᱤ ᱠᱷᱟᱡ ᱫᱚ ᱵᱟᱝ? ᱦᱮᱸ᱾ ᱪᱮᱫ ᱠᱳᱢᱯᱟᱱᱤ ᱨᱮ ᱢᱮᱱᱟᱜ ᱯᱮᱭᱟ? ᱪᱮᱫ ᱠᱳᱢᱯᱟᱱᱤ ᱨᱮ? ᱦᱮᱸ? SBM᱾ ᱟᱨ ᱠᱤᱪᱷᱩ SBS company ᱨᱮ ᱵᱟᱝ? SBS company, ᱦᱮᱸ᱾ ᱟᱹᱰᱤ ᱛᱟᱜᱽᱲᱟ ᱠᱚ ᱠᱟᱹᱢᱤᱭᱮᱫᱟ ᱠᱚᱲᱟ ᱠᱚ᱾ ᱫᱚᱭᱟᱞ, ᱪᱮᱫ ᱠᱷᱚᱵᱚᱨ? ᱛᱤᱱᱟᱹᱜ ᱜᱷᱟᱹᱲᱤᱡ ᱞᱟᱜᱟᱣ ᱟᱢᱟ? ᱨᱟᱲᱟ ᱜᱚᱞ ᱢᱮ ᱛᱟᱲᱟᱛᱟᱲᱤ᱾ ᱵᱟᱢ ᱨᱟᱲᱟᱭᱮᱫᱟ, ᱨᱟᱲᱟ ᱦᱚᱸ ᱟᱹᱰᱤ ᱜᱷᱟᱹᱲᱤᱡ ᱞᱟᱜᱟᱣ ᱵᱮᱱ ᱠᱟᱱᱟ ᱨᱟᱲᱟ᱾ ᱨᱟᱲᱟ ᱵᱟᱵᱮᱱ ᱨᱟᱲᱟ ᱜᱚᱞ ᱫᱟ᱾ ᱱᱚᱛᱮ ᱨᱮ ᱵᱟᱨᱭᱟ ᱢᱤᱥᱛᱨᱤ ᱢᱮᱱᱟᱜ ᱠᱤᱱᱟ, ᱩᱱᱠᱤᱱ ᱫᱚ ᱟᱹᱰᱤ ᱠᱷᱟᱥ ᱢᱤᱥᱛᱨᱤ ᱠᱟᱱᱟ ᱠᱤᱱ, ᱡᱚᱢ ᱚᱱᱛᱚᱨ ᱠᱷᱟᱥ ᱢᱤᱥᱛᱨᱤ ᱫᱚ ᱵᱟᱝ᱾ ᱠᱤᱱ ᱯᱮ ᱧᱮᱞ ᱫᱟᱲᱮ ᱠᱤᱱ ᱠᱟᱱ ᱜᱮᱭᱟ, ᱯᱩᱨᱟᱹ ᱡᱚᱵᱚᱨᱫᱚᱥᱛ ᱠᱟᱹᱢᱤ ᱵᱟᱞᱟ ᱠᱟᱱᱟ ᱠᱤᱱ᱾ ᱱᱩᱭ, ও মিস্ত্রি দা, এদিকে একটু দেখাও, দেখাও, মুখটা দেখাও, মুখটা দেখাও, হাই করো। ᱟᱹᱰᱤ ᱡᱳᱨ ᱠᱟᱹᱢᱤ ᱦᱩᱭᱩᱜ ᱠᱟᱱᱟ, ᱞᱚᱞᱚ ᱥᱤᱛᱩᱝ ᱧᱮᱞ ᱫᱟᱲᱮᱭᱟᱜ ᱠᱟᱱ ᱯᱮ᱾ ᱱᱤᱭᱟᱹ ᱫᱚ ᱢᱟᱭᱢᱚᱱ ᱠᱟᱱᱟ, ᱥᱩᱱᱩᱢ ᱠᱚ ᱞᱟᱜᱟᱣ ᱞᱮᱠᱷᱟᱡ ᱫᱚ ᱟᱹᱰᱤ ᱨᱟᱸᱜᱟᱣ ᱞᱚᱞᱚᱣᱟ᱾ ᱯᱚᱨᱤᱢᱚᱞ, ᱪᱮᱫ ᱠᱷᱚᱵᱚᱨ? ᱛᱤᱱᱟᱹᱜ ᱜᱷᱟᱹᱲᱤᱡ ᱞᱟᱜᱟᱣᱟ? ᱤᱱᱟᱹᱜ ᱜᱷᱟᱹᱲᱤᱡ ᱮᱢ ᱨᱟᱲᱟᱭᱟ? ᱳᱭ, ᱱᱟ ᱨᱚᱰ ᱨᱟᱲᱟ ᱥᱮ, ᱦᱟᱱᱛᱮ ᱩᱰᱩᱠ ᱵᱮᱱ, ᱦᱟᱱᱛᱮ ᱩᱰᱩᱠ ᱵᱮᱱ, ᱮᱭ, ᱦᱟᱱᱛᱮ ᱩᱰᱩᱠ ᱵᱮᱱ, ᱨᱟᱲᱟ ᱩᱰᱩᱠ ᱵᱮᱱ, ᱢᱚᱡᱽ ᱜᱮ ᱨᱟᱠᱟᱵᱚᱜ ᱫᱚ᱾ ᱩᱰᱩᱠ ᱵᱮᱱ ᱦᱟᱱᱛᱮ᱾ ᱦᱮᱸ, ᱟᱨ ᱱᱚᱛᱮ ᱨᱟᱲᱟ ᱠᱟᱛᱮ ᱱᱚᱛᱮ ᱵᱮᱱ ᱚᱨ ᱩᱰᱩᱠ ᱠᱟᱜ ᱵᱮᱱ ᱦᱟᱱᱛᱮ, ᱢᱚᱡᱽ ᱜᱮ ᱵᱚᱞᱚᱜ ᱫᱚ᱾ ᱦᱟᱱᱛᱮ ᱩᱰᱩᱠ ᱵᱮᱱ ᱪᱮᱛᱟᱱ ᱥᱮᱫ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱵᱳᱢ ᱠᱟᱱᱟ, ᱠᱚᱝᱠᱨᱤᱴ᱾ ᱟᱨ ᱥᱟᱹᱨᱤᱭᱟᱹ ᱞᱮ ᱛᱚᱞ ᱴᱷᱤᱠ ᱠᱟᱫᱟ ᱱᱚᱜᱼᱚᱭ᱾ ᱟᱨ ᱱᱤᱭᱟᱹᱴᱟᱜ ᱫᱚ ᱢᱟᱭᱢᱚᱱ ᱠᱚ ᱥᱤᱴᱤᱝ ᱠᱮᱫᱟ ᱱᱟᱣᱟ ᱜᱮ᱾ ᱟᱨ ᱱᱩᱠᱤᱱ ᱢᱤᱥᱛᱨᱤ ᱠᱟᱹᱢᱤ ᱠᱤᱱ ᱵᱷᱤᱲᱟᱹᱣ ᱠᱟᱱᱟ ᱟᱹᱰᱤ ᱡᱳᱨ ᱛᱚ᱾ ᱞᱟᱭᱤᱠ ᱛᱟᱵᱚᱱ ᱯᱮ, ᱟᱨ ᱚᱠᱚᱭ ᱱᱟᱣᱟ ᱜᱮᱯᱮ ᱪᱮᱱᱮᱞ ᱨᱮ, ᱩᱱᱠᱩ ᱠᱚ ᱥᱟᱵᱥᱠᱨᱟᱭᱤᱵ ᱛᱟᱵᱚᱱ ᱯᱮ᱾ ᱴᱟᱠᱟᱴᱟᱠ ᱛᱟᱲᱟᱛᱟᱲᱤ ᱞᱟᱭᱤᱵᱷ ᱨᱮ ᱡᱚᱭᱮᱱ ᱜᱚᱫᱚᱜ ᱯᱮ᱾ ᱱᱟᱣᱟ ᱢᱮᱴᱮᱨᱤᱭᱟᱞ ᱠᱟᱱᱟ, ᱢᱟᱞᱮᱥᱤᱭᱟ ᱨᱮᱱᱟᱜ ᱟᱹᱰᱤ ᱢᱚᱡᱽ ᱢᱟᱭᱢᱚᱱ ᱢᱮᱴᱮᱨᱤᱭᱟᱞ ᱠᱟᱱᱟ ᱱᱤᱭᱟᱹ ᱮᱞᱩᱢᱤᱱᱤᱭᱟᱢ᱾ ᱪᱮᱫᱠᱟ ᱠᱤᱞᱤᱯ ᱠᱤᱞᱤᱯᱚᱜ ᱠᱟᱱᱟ᱾ ᱟᱨ ᱠᱚ ᱠᱟᱹᱢᱤᱭᱮᱫ ᱛᱟᱞᱮᱭᱟ ᱦᱟᱱᱛᱮ ᱨᱮ᱾ ᱪᱚᱞᱚ ᱵᱚᱱ ᱚᱱᱛᱮ ᱧᱮᱞ ᱦᱚᱪᱚ ᱞᱮᱯᱮ ᱜᱮ᱾ ᱟᱭᱢᱟ ᱰᱷᱮᱨ ᱵᱤᱞᱰᱤᱝ ᱠᱟᱹᱢᱤ ᱪᱟᱞᱟᱜ ᱠᱟᱱᱟ ᱱᱚᱸᱰᱮ ᱫᱚ, ᱟᱹᱰᱤ ᱯᱷᱟᱴᱟᱯᱷᱟᱴᱤ᱾ ᱪᱚᱞᱚ ᱵᱚᱱ ᱛᱚᱵᱮ ᱞᱟᱦᱟ ᱥᱮᱫ ᱵᱚᱱ ᱪᱟᱞᱟᱣ ᱞᱮᱱ ᱜᱮ ᱟᱨᱦᱚᱸ᱾ ᱞᱟᱭᱤᱵᱷ ᱨᱮ ᱡᱚᱲᱟᱣ ᱛᱟᱦᱮᱱ ᱛᱟᱵᱚᱱ ᱯᱮ᱾ ᱱᱚᱰᱮ ᱵᱷᱤᱢ ᱞᱮ ᱛᱚᱞ ᱴᱷᱤᱠ ᱠᱟᱫᱟ, ᱱᱚᱜᱼᱚᱭ ᱵᱷᱤᱢ ᱠᱚ ᱠᱚᱲᱟ ᱠᱚᱠᱚ ᱠᱟᱹᱢᱤᱭᱮᱫᱟ᱾ ᱩᱱᱠᱩ ᱱᱚᱝᱠᱟ ᱛᱮᱠᱚ ᱫᱩᱲᱩᱵ ᱵᱟᱲᱟ ᱟᱠᱟᱱᱟ ᱠᱚᱲᱟ ᱠᱚ᱾ ᱟᱞᱮ ᱨᱮᱱ ᱤᱞᱤᱭᱟᱥ ᱢᱤᱥᱛᱨᱤ, ᱡᱚᱦᱟᱨ ᱜᱮ ᱫᱟᱫᱟ᱾ ᱡᱚᱦᱟᱨ ᱜᱮ, ᱡᱚᱦᱟᱨ ᱜᱮ᱾ ᱚᱠᱚᱭ ᱵᱟᱠᱷᱨᱟ? ᱟᱨ ᱱᱚᱛᱮ ᱨᱮ ᱢᱮᱱᱟᱭᱟ ᱟᱞᱮ ᱨᱮᱱ ᱡᱚᱦᱚᱱ ᱪᱷᱟᱯᱨᱤ, ᱪᱷᱟᱯᱨᱤ ᱫᱟ, ᱡᱚᱦᱟᱨ ᱜᱮ᱾ ᱡᱚᱦᱟᱨ ᱢᱮ᱾ ᱵᱟᱢ ᱨᱚᱲ ᱮᱫᱟ ᱪᱮᱫ ᱦᱚᱸ᱾ ᱟᱢ ᱢᱟᱥᱮ ᱞᱟᱹᱭ ᱢᱮ, ᱪᱤᱠᱟᱛᱮ ᱪᱷᱟᱯᱨᱤᱢ ᱵᱮᱱᱟᱣ ᱮᱱᱟ? ᱠᱟᱹᱴᱤᱡ ᱞᱟᱹᱭ ᱢᱮ, ᱞᱟᱹᱭ ᱢᱮ ᱠᱟᱹᱴᱤᱡ᱾ ᱪᱤᱠᱟᱛᱮ ᱪᱷᱟᱯᱨᱤᱢ ᱵᱮᱱᱟᱣ ᱮᱱᱟ? ᱪᱮᱫ ᱤᱧ ᱞᱟᱹᱭᱟ? ᱵᱮᱱᱟᱣ ᱮᱱᱟᱹᱧ, ᱵᱮᱱᱟᱣ ᱮᱱᱟᱹᱧ ᱪᱷᱟᱯᱨᱤ᱾ ᱦᱮᱸ? ᱪᱤᱠᱟᱛᱮ ᱪᱷᱟᱯᱨᱤᱢ ᱵᱮᱱᱟᱣ ᱮᱱᱟ ᱟᱢ? ᱪᱤᱠᱟᱛᱮᱧ ᱵᱮᱱᱟᱣ ᱮᱱᱟ? ᱚᱲᱟᱜ ᱨᱤᱧ ᱵᱮᱱᱟᱣ ᱮᱱᱟ᱾ ᱪᱤᱠᱟᱛᱮ ᱟᱫᱚ ᱪᱷᱟᱯᱨᱤᱢ ᱵᱮᱱᱟᱣ ᱮᱱᱟ, ᱞᱟᱹᱭ ᱢᱮᱥᱮ? ᱚᱠᱟ ᱠᱷᱚᱱ ᱪᱮᱫ ᱠᱮᱫᱟ? ᱤᱱᱟᱹᱜ ᱢᱟᱱᱮ ᱛᱮᱫᱚ ᱵᱟᱹᱧ ᱞᱟᱹᱭ ᱟᱢᱟ᱾ ᱪᱮᱫᱟᱜ? ᱪᱮᱫ ᱞᱮᱠᱟ ᱟᱢᱮᱢ ᱵᱮᱱᱟᱣᱟ? ᱵᱟᱹᱵᱩᱨᱟᱢ, ᱞᱚᱞᱤᱯᱚᱯ᱾ ᱵᱟᱹᱵᱩᱨᱟᱢ, ᱞᱚᱞᱤᱯᱚᱯ ᱮᱢ ᱠᱚᱣᱟᱜ ᱜᱮᱭᱟ? ᱠᱟᱹᱢᱤ ᱯᱮ, ᱠᱟᱹᱢᱤ ᱯᱮ ᱛᱟᱲᱟᱛᱟᱲᱤ, ᱟᱹᱰᱤ ᱠᱩᱲᱤᱭᱟᱹ ᱯᱮ ᱠᱟᱹᱢᱤᱭᱟ, ᱯᱷᱟᱹᱠᱤ ᱢᱟᱨᱟᱣ ᱠᱟᱹᱢᱤ᱾ ᱮ ᱢᱩᱛᱤᱞᱟᱞ, ᱛᱟᱲᱟᱛᱟᱲᱤ ᱠᱟᱹᱢᱤ ᱢᱮ, ᱠᱷᱟᱹᱞᱤᱢ ᱠᱚᱭᱚᱜ ᱫᱟ ᱤᱧ ᱥᱮᱫ ᱜᱮ᱾ ᱱᱩᱭ ᱢᱤᱫᱴᱮᱱ ᱢᱮᱱᱟᱭᱟ, ᱱᱩᱭ ᱤᱭᱟᱹ ᱨᱮᱱ᱾ ᱦᱟᱭ, ᱦᱟᱭ, ᱦᱟᱭ᱾ ᱦᱟᱭ ᱜᱚᱢᱠᱮ, ᱟᱵᱮᱱ ᱡᱚᱦᱟᱨ ᱜᱮ᱾ ᱡᱚᱦᱟᱨ ᱜᱮ, ᱨᱚᱲ ᱟᱵᱮᱱ ᱥᱮ ᱵᱟᱵᱮᱱ ᱨᱚᱲᱟ? ᱟᱨ ᱢᱤᱫ ᱥᱮᱫ ᱰᱨᱤᱞ ᱠᱚᱨᱟᱣ ᱦᱩᱭᱩᱜᱼᱟ᱾ ᱴᱷᱤᱠ ᱜᱮᱭᱟ ᱛᱚᱵᱮ, ᱱᱚᱜᱼᱚᱭ ᱧᱮᱞ ᱠᱚᱯᱮ ᱱᱤᱝᱠᱟᱛᱮ ᱟᱨᱚ ᱠᱚ ᱠᱟᱹᱢᱤ ᱠᱟᱱᱟ᱾ ᱚᱱᱛᱮ ᱨᱮᱠᱚ ᱠᱟᱹᱢᱤ ᱵᱟᱲᱟᱭᱮᱫᱟ ᱯᱩᱨᱟᱹ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱢᱟᱭᱢᱚᱱ ᱢᱮᱴᱮᱨᱤᱭᱟᱞ ᱠᱚ ᱟᱹᱜᱩ ᱴᱷᱤᱠ ᱠᱟᱫᱟ᱾ ᱚᱱᱠᱟ ᱛᱮᱫᱚ ᱚᱱᱟ ᱫᱚ ᱠᱚᱝᱠᱨᱤᱴ ᱯᱞᱟᱱ ᱠᱟᱱᱟ᱾ ᱟᱨ ᱦᱟᱱᱮ ᱚᱱᱛᱮ ᱨᱮ ᱨᱩᱢ ᱢᱮᱱᱟᱜ ᱛᱟᱞᱮᱭᱟ, ᱛᱟᱦᱮᱱ ᱠᱟᱱᱟᱞᱮ ᱨᱩᱢ ᱚᱱᱛᱮ ᱨᱮ ᱥᱩᱨ ᱥᱮᱫ ᱨᱮᱜᱮ᱾ ᱟᱹᱰᱤ ᱰᱷᱮᱨ ᱠᱟᱹᱢᱤ ᱪᱟᱞᱟᱜ ᱠᱟᱱᱟ ᱜᱚᱴᱟ ᱜᱮ᱾ ᱚᱱᱟ ᱟᱞᱮ ᱠᱳᱢᱯᱟᱱᱤ ᱠᱟᱱ ᱜᱮᱭᱟ, SBS company ᱜᱮ᱾ ᱴᱷᱤᱠ ᱜᱮᱭᱟ, ᱢᱟ ᱛᱚᱵᱮ᱾